ᱵᱤᱥᱥᱚ ᱨᱮᱱ ᱡᱤᱛᱱᱟ ᱥᱟᱱᱛᱟᱞ ᱢᱮᱱᱟᱜ ᱠᱚᱣᱟ, ᱥᱤᱨᱯ ᱡᱷᱟᱲᱠᱷᱚᱸᱰ ᱫᱚ ᱵᱟᱝ ᱠᱟᱱᱟ, ᱥᱤᱨᱯ ᱵᱷᱟᱨᱚᱛ ᱡᱟᱠᱟᱛ ᱫᱚ ᱵᱟᱝ ᱠᱟᱱᱟ, ᱢᱚᱛᱞᱚᱵ ᱵᱟᱝᱞᱟᱫᱮᱥ ᱦᱚᱸ, ᱱᱮᱯᱟᱞ ᱦᱚᱸ, ᱥᱮ ᱚᱱᱛᱮ ᱵᱷᱩᱴᱟᱱ ᱥᱮᱫ ᱦᱚᱸ ᱥᱟᱱᱛᱟᱞ ᱢᱮᱱᱟᱜ ᱠᱚ ᱛᱟᱵᱚᱱᱟ᱾ ᱩᱱᱠᱩᱣᱟᱜ ᱦᱚᱸ ᱥᱟᱱᱟᱢ ᱛᱮᱦᱮᱧ ᱡᱚᱲᱟᱣ ᱦᱮᱱᱟᱜ ᱠᱚᱣᱟ ᱞᱩᱜᱩ ᱵᱩᱨᱩ ᱛᱩᱞᱩᱡ, ᱟᱨ ᱥᱟᱱᱟᱢ ᱱᱚᱰᱮ ᱨᱮᱭᱟᱜ ᱠᱷᱚᱵᱚᱨ ᱠᱚ ᱧᱮᱞ ᱮᱫᱟ᱾ ᱱᱚᱣᱟ ᱢᱟᱛᱚ ᱥᱮᱨᱮᱧ ᱨᱮᱦᱚᱸ ᱦᱮᱱᱟᱜ ᱛᱟᱵᱚᱱᱟ, ᱫᱩᱨᱟᱝ ᱨᱮᱦᱚᱸ ᱦᱮᱱᱟᱜ ᱛᱟᱵᱚᱱᱟ, ᱵᱟᱠᱷᱮᱬ ᱨᱮᱦᱚᱸ ᱦᱮᱱᱟᱜ ᱛᱟᱵᱚᱱᱟ, ᱠᱩᱫᱩᱢ ᱨᱮᱦᱚᱸ ᱦᱮᱱᱟᱜ ᱛᱟᱵᱚᱱᱟ᱾ ᱱᱤᱱ ᱢᱟᱨᱟᱝ ᱜᱟᱲ ᱛᱟᱵᱚᱱ ᱞᱩᱜᱩ ᱵᱩᱨᱩ ᱜᱷᱟᱱᱴᱟ ᱵᱟᱲᱤ, ᱱᱚᱣᱟ ᱪᱮᱫ ᱞᱮᱠᱟ ᱛᱮᱵᱚᱱ ᱯᱟᱥᱱᱟᱣᱟ? ᱟᱞᱮ ᱱᱚᱛᱮ ᱩᱛᱨᱤ ᱪᱷᱚᱴᱱᱟᱜᱽᱯᱩᱨ ᱫᱚ ᱦᱚᱲ ᱫᱷᱚᱨᱚᱢ ᱞᱮ ᱢᱮᱱᱮᱫ ᱛᱟᱦᱮᱱᱟ, ᱦᱚᱲ ᱠᱟᱱ ᱜᱮᱭᱟ ᱵᱚᱱ, ᱟᱨ ᱪᱤᱞᱤ ᱦᱚᱸ ᱵᱟᱝ ᱠᱟᱱᱟ ᱵᱚᱱ᱾ ᱵᱟᱝ ᱫᱚᱵᱚᱱ ᱥᱟᱨᱱᱟ ᱠᱟᱱ, ᱵᱟᱝ ᱫᱚ ᱪᱤᱞᱤ ᱠᱟᱱ᱾ ᱚᱱᱟ ᱠᱷᱟᱹᱛᱤᱨ ᱛᱮ ᱵᱟᱝᱠᱷᱟᱱ ᱟᱞᱮ ᱫᱚ ᱠᱷᱩᱫ ᱩᱛᱨᱤ ᱪᱷᱚᱴᱱᱟᱜᱽᱯᱩᱨ ᱫᱚ ᱱᱤᱛᱚᱜ ᱫᱷᱟᱹᱨᱤᱡ ᱵᱟᱞᱮ ᱵᱟᱲᱟᱭᱮᱫ ᱛᱟᱦᱮᱱᱟ, ᱵᱟᱝ ᱫᱚ ᱥᱟᱨᱱᱟ, ᱵᱟᱝ ᱫᱚ ᱥᱟᱹᱨᱤ, ᱵᱟᱝ ᱫᱚ ᱥᱟᱯᱷᱟ ᱫᱷᱚᱨᱚᱢ᱾ ᱦᱚᱲ ᱠᱟᱱᱟ ᱵᱚᱱ, ᱦᱚᱲ ᱨᱮᱱ ᱵᱚᱸᱜᱟ ᱵᱩᱨᱩ ᱫᱚ ᱢᱟᱨᱟᱝ ᱵᱩᱨᱩ, ᱡᱟᱦᱮᱨ ᱟᱭᱳ᱾ ᱟᱨ ᱫᱟᱢᱳᱫᱚᱨ ᱜᱷᱟᱴᱤ ᱞᱟᱛᱟᱨ ᱨᱮᱦᱚᱸ ᱟᱨ ᱡᱚᱡᱚᱢ ᱛᱤ ᱦᱚᱸ ᱞᱮᱸᱜᱟ ᱯᱟᱦᱴᱟ ᱜᱚᱴᱟ ᱠᱚᱭᱞᱟ ᱜᱮ ᱯᱮᱨᱮᱡ ᱟᱠᱟᱱᱟ᱾ ᱱᱤᱛᱚᱜ ᱨᱮᱦᱚᱸ ᱟᱞᱮᱭᱟᱜ ᱯᱮᱴᱨᱳᱣᱟᱨ ᱯᱨᱚᱠᱷᱚᱸᱰ ᱨᱮ 33% ᱥᱟᱱᱛᱟᱲ ᱦᱮᱱᱟᱜ ᱞᱮᱭᱟ, 33%᱾ ᱠᱤ ᱵᱷᱟᱭ ᱞᱟᱹᱭ ᱫᱚ ᱵᱷᱟᱨᱚᱛ ᱫᱮᱥ ᱨᱮ ᱡᱟᱦᱟᱸᱴᱟᱜ ᱠᱟᱹᱱᱩᱱ ᱪᱟᱞᱟᱜᱼᱟ, ᱚᱱᱟ ᱠᱟᱹᱱᱩᱱ ᱫᱚ ᱥᱟᱱᱛᱷᱟᱞ ᱯᱟᱨᱜᱟᱱᱟ ᱫᱚ ᱵᱟᱝ ᱪᱟᱞᱟᱜᱼᱟ᱾ ᱛᱚ ᱚᱱᱟ ᱡᱟᱭᱜᱟ ᱵᱟᱧᱪᱟᱣ ᱞᱟᱹᱜᱤᱫ ᱦᱚᱸ SPT act ᱥᱮ CNT act ᱟᱹᱰᱤ ᱢᱟᱨᱟᱝ ᱫᱟᱲᱮ ᱠᱟᱱᱟ᱾ ᱱᱚᱣᱟ ᱥᱤᱞᱮᱵᱟᱥ ᱠᱚᱨᱮ ᱦᱚᱸ ᱱᱚᱣᱟ ᱫᱚ ᱮᱰ ᱫᱚᱨᱠᱟᱨ ᱠᱟᱱᱟ, ᱛᱚᱵ ᱜᱮ ᱟᱵᱚ ᱵᱚᱱ ᱵᱟᱧᱪᱟᱣ ᱫᱟᱲᱮᱭᱟᱜᱼᱟ᱾ ᱟᱞᱟᱜᱽ ᱛᱮ, ᱦᱮᱸ, ᱦᱟᱭ ᱥᱠᱩᱞ ᱞᱮᱵᱮᱞ ᱨᱮ ᱮᱠᱫᱚᱢ ᱦᱩᱭᱩᱜ ᱪᱟᱹᱦᱤ, ᱵᱟᱝᱠᱷᱟᱱ ᱢᱤᱢᱤᱫ ᱜᱚᱴᱮᱡ ᱫᱷᱟᱨᱟ ᱵᱟᱢ ᱵᱟᱲᱟᱭᱟ᱾ ᱟᱨ ᱚᱱᱟ ᱨᱮᱭᱟᱜ ᱠᱟᱱ ᱜᱮᱭᱟ ᱛᱮᱦᱮᱧ ᱠᱤ ᱨᱟᱸᱪᱤ ᱞᱮᱠᱟᱱ ᱡᱟᱭᱜᱟ ᱨᱮ, ᱡᱟᱦᱟᱸ ᱨᱮ ᱟᱵᱚ 75% ᱥᱤᱰᱩᱞ ᱮᱨᱤᱭᱟ ᱠᱟᱱᱟ ᱟᱨ 75% ᱡᱟᱢᱤᱱ ᱢᱮᱱᱟᱜ ᱛᱟᱵᱚᱱᱟ, ᱥᱟᱭᱫ ᱱᱚᱰᱮ CNT act ᱨᱮᱭᱟᱜ ᱢᱩᱞ ᱛᱚᱛᱛᱚ ᱵᱟᱝ ᱠᱚ ᱵᱟᱲᱟᱭᱟ᱾ ᱚᱱᱟ ᱠᱷᱟᱹᱛᱤᱨ ᱥᱟᱱᱟᱢ ᱡᱟᱢᱤᱱ ᱵᱚᱱ ᱨᱮᱡ ᱦᱚᱪᱚᱭᱟ᱾ ᱟᱨ ᱥᱮ ᱞᱮᱠᱟ ᱜᱮ ᱥᱟᱱᱛᱷᱟᱞ ᱯᱟᱨᱜᱟᱱᱟ᱾